ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱤᱨᱥᱟ ᱢᱩᱱᱰᱟᱣᱟᱜ ᱠᱟᱛᱷᱟ ᱵᱚᱱ ᱵᱟᱰᱟᱭ ᱧᱟᱢᱟ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱵᱤᱨᱥᱟ ᱢᱩᱱᱰᱟᱣᱟᱜ ᱡᱟᱱᱟᱢ ᱫᱚ 15 ᱱᱚᱵᱷᱮᱢᱵᱚᱨ 1875 ᱥᱟᱞᱮ ᱩᱞᱤᱦᱟᱛᱩ, ᱠᱷᱩᱸᱴᱤ ᱡᱤᱞᱟ, ᱡᱷᱟᱲᱠᱷᱚᱸᱰ ᱨᱮᱭ ᱡᱟᱱᱟᱢ ᱞᱮᱱᱟ᱾ ᱵᱤᱨᱥᱟ ᱢᱩᱱᱰᱟᱣᱟᱜ ᱮᱛᱚᱦᱚᱵ ᱚᱞᱚᱜ ᱠᱟᱹᱢᱤ ᱫᱚ ᱟᱭᱩ ᱟᱛᱳ ᱚᱞᱚᱜ ᱟᱥᱲᱟ ᱨᱮ ᱦᱩᱭ ᱞᱮᱱᱟ᱾ ᱚᱸᱰᱮ ᱫᱚ ᱡᱚᱭᱯᱟᱞ ᱱᱟᱜᱟ ᱧᱩᱛᱩᱢ ᱢᱟᱪᱮᱫ ᱮ ᱛᱟᱦᱮᱸ ᱠᱟᱱᱟ᱾ ᱩᱱᱤ ᱫᱚ ᱚᱞᱚᱜ ᱥᱟᱶᱛᱮ ᱵᱤᱨ ᱠᱚᱣᱟᱜ ᱠᱟᱛᱷᱟ ᱠᱚᱭ ᱞᱟᱹᱭ ᱠᱚ ᱠᱟᱱ ᱛᱟᱦᱮᱱᱟ᱾ ᱚᱸᱰᱮᱱᱟᱜ ᱮᱛᱚᱦᱚᱵ ᱟᱥᱲᱟ ᱥᱟᱹᱛ ᱠᱟᱛᱮ ᱵᱤᱨᱥᱟ ᱢᱩᱱᱰᱟ ᱫᱚ ᱪᱟᱹᱭᱵᱟᱥᱟ ᱢᱤᱥᱚᱱ ᱟᱥᱲᱟ ᱛᱮᱭ ᱥᱮᱱ ᱞᱮᱱᱟ᱾ ᱚᱸᱰᱮ ᱵᱷᱟᱹᱜᱤ ᱜᱮᱭ ᱚᱞᱚᱜ ᱠᱟᱱ ᱛᱟᱦᱮᱱᱟ᱾ ᱚᱱᱟ ᱠᱷᱟᱹᱛᱤᱨ ᱚᱱᱟ ᱟᱥᱲᱟ ᱨᱮᱱ ᱢᱟᱪᱮᱫ ᱰᱮᱰᱮᱞ ᱟᱨ ᱴᱮᱨᱴᱳ ᱫᱚ ᱟᱹᱰᱤ ᱫᱩᱞᱟᱹᱲ ᱛᱮᱠᱤᱱ ᱞᱟᱹᱭᱟᱭ ᱠᱟᱱ ᱛᱟᱦᱮᱱᱟ᱾ ᱤᱝᱨᱮᱡᱽ ᱨᱟᱡᱽ ᱵᱮᱲᱟ ᱨᱮᱱᱟᱜ ᱠᱟᱛᱷᱟ ᱠᱟᱱᱛᱮ ᱢᱤᱫ ᱫᱤᱱ ᱫᱚ ᱟᱬᱜᱚᱢ ᱠᱚ ᱚᱨ ᱚᱪᱚᱜ ᱟᱠᱟᱫ ᱠᱚᱣᱟ ᱰᱟᱹᱝᱨᱤ ᱠᱟᱰᱟ ᱛᱟᱱᱟᱜ ᱞᱮᱠᱟ᱾ ᱵᱤᱨᱥᱟ ᱚᱱᱟ ᱫᱚ ᱵᱟᱭ ᱥᱟᱦᱟᱣ ᱞᱮᱫᱟ, ᱵᱤᱨᱳᱫᱷ ᱠᱮᱫᱟᱭ᱾ ᱚᱱᱟ ᱨᱮᱱᱟᱜ ᱚᱨᱡᱚ ᱜᱮ ᱵᱤᱨᱥᱟ ᱟᱥᱲᱟ ᱠᱷᱚᱱᱟᱜ ᱮ ᱚᱪᱚᱜ ᱮᱱᱟ᱾ ᱵᱤᱨᱥᱟ ᱫᱚ ᱟᱥᱲᱟ ᱠᱷᱚᱱ ᱫᱟᱹᱲ ᱠᱟᱛᱮ ᱟᱡ ᱫᱟᱹᱭ ᱛᱮᱧᱟᱝ ᱛᱟᱹᱠᱤᱱ ᱴᱷᱮᱱ ᱛᱟᱦᱮᱸ ᱠᱟᱛᱮ ᱜᱟᱹᱭ ᱰᱟᱝᱨᱟ ᱢᱮᱨᱚᱢ ᱠᱚᱭ ᱜᱩᱯᱤ ᱠᱟᱱ ᱛᱟᱦᱮᱱ᱾ ᱜᱩᱯᱤ ᱜᱩᱯᱤ ᱛᱮ ᱛᱤᱨᱭᱳ ᱚᱨᱚᱝ ᱟᱹᱰᱤ ᱜᱮᱭ ᱥᱮᱬᱟ ᱞᱮᱫᱼᱟ ᱟᱨ ᱥᱟᱶᱛᱮ ᱨᱟᱱ ᱢᱩᱨᱜᱟᱹᱱ ᱠᱚᱦᱚᱸ ᱵᱮᱥ ᱥᱟᱺᱦᱤᱡ ᱮ ᱵᱟᱰᱟᱭ ᱧᱟᱢ ᱞᱮᱫᱼᱟ᱾ ᱟᱡᱟᱨ ᱵᱤᱢᱟᱨ ᱦᱚᱲ ᱠᱚ ᱪᱮᱛᱟᱱ ᱨᱮ ᱵᱤᱨᱥᱟᱣᱟᱜ ᱟᱹᱰᱤ ᱫᱟᱭᱟ ᱫᱩᱞᱟᱹᱲ ᱛᱟᱦᱮᱸ ᱠᱟᱱᱟ᱾ 1894 ᱥᱟᱞᱮ ᱨᱮᱫᱚ ᱦᱚᱲ ᱠᱚ ᱦᱤᱡᱟ ᱵᱤᱢᱟᱨᱤ ᱨᱮᱠᱚ ᱯᱟᱲᱟᱣ ᱞᱮᱱᱟ᱾ ᱵᱤᱨᱥᱟ ᱡᱟᱦᱟᱸ ᱨᱮᱭ ᱜᱩᱛᱤ ᱠᱟᱱ ᱛᱟᱦᱮᱱ, ᱚᱸᱰᱮ ᱢᱤᱫ ᱟᱱᱟᱱ ᱧᱩᱛᱩᱢᱟᱱ ᱦᱚᱲ ᱫᱚ ᱨᱩᱣᱟᱹ ᱦᱟᱹᱥᱩ ᱠᱚᱨᱮᱱᱟᱜ ᱨᱮᱦᱮᱫ ᱨᱟᱱ ᱠᱚ ᱟᱹᱰᱤ ᱵᱷᱟᱹᱜᱤᱭ ᱵᱟᱰᱟᱭ ᱛᱟᱦᱮᱱᱟ᱾ ᱵᱤᱨᱥᱟ ᱫᱚ ᱟᱱᱟᱱᱟᱜ ᱚᱲᱟᱜ ᱵᱟᱹᱜᱤ ᱠᱟᱛᱮ ᱟᱡᱟᱨ ᱵᱤᱢᱟᱨ ᱟᱠᱟᱱ ᱦᱚᱲ ᱠᱚᱭ ᱡᱤᱣᱮᱫ ᱠᱮᱫ ᱠᱚᱣᱟ᱾ ᱢᱤᱫ ᱫᱤᱱ ᱫᱚ ᱵᱤᱨᱥᱟ ᱥᱮᱛᱟᱜ ᱨᱮᱭ ᱩᱢ ᱨᱟᱠᱟᱵ ᱟᱠᱟᱱᱟ᱾ ᱡᱟᱦᱟᱸᱭ ᱜᱮ ᱦᱤᱡᱟ ᱛᱮᱠᱚ ᱵᱤᱢᱟᱨ ᱞᱮᱱᱟ, ᱩᱱᱠᱩ ᱦᱚᱲᱮ ᱡᱟᱨᱣᱟ ᱠᱮᱫ ᱠᱚᱣᱟ᱾ ᱥᱤᱥᱤᱨᱡᱟᱹᱣᱤᱡ ᱟᱜ ᱧᱩᱛᱩᱢ ᱥᱟᱨᱱᱟ ᱫᱷᱚᱨᱚᱢ ᱨᱮᱱ ᱵᱚᱸᱜᱟ ᱠᱚᱭ ᱧᱩᱛᱩᱢ ᱠᱮᱫ ᱠᱚᱛᱮ ᱨᱩᱣᱟᱹᱜ ᱦᱚᱲ ᱠᱚ ᱪᱟᱯᱚ ᱡᱚᱴᱮᱫ ᱵᱟᱲᱟ ᱠᱮᱫ ᱠᱚᱣᱟᱭ᱾ ᱤᱱᱟᱹ ᱪᱟᱯᱚ ᱡᱚᱴᱮᱫ ᱛᱮᱜᱮ ᱨᱟᱱ ᱞᱮᱠᱟᱭ ᱠᱟᱹᱢᱤ ᱠᱮᱫᱟ᱾ ᱨᱩᱣᱟᱹᱜ ᱠᱟᱱ ᱦᱚᱲ ᱠᱚ ᱵᱮᱥ ᱮᱱᱟ᱾ ᱵᱤᱨᱥᱟ ᱢᱟ ᱥᱤᱥᱤᱨᱡᱟᱹᱣᱤᱡ ᱜᱮ, ᱩᱱᱤ ᱪᱮᱫᱟᱜ ᱚᱱᱟ ᱨᱩᱣᱟᱹ ᱧᱟᱢᱮᱭᱟ? ᱤᱱᱟᱹ ᱦᱤᱞᱳᱜ ᱠᱷᱚᱱᱟᱜ ᱵᱤᱨᱥᱟ ᱫᱚ ᱵᱤᱨ ᱥᱤᱧ ᱪᱟᱸᱫᱚ ᱞᱮᱠᱟ ᱠᱚ ᱢᱟᱱᱟᱣ ᱟᱠᱟᱫᱮᱭᱟ᱾ ᱵᱤᱨᱥᱟ ᱢᱩᱱᱰᱟ ᱫᱚ ᱢᱤᱫ ᱯᱷᱩᱨᱜᱟᱹᱞ ᱨᱮ ᱛᱟᱦᱮᱱ ᱢᱟᱹᱱᱢᱤᱭ ᱛᱟᱦᱮᱸ ᱠᱟᱱᱟ᱾ ᱤᱝᱨᱮᱡᱽ ᱥᱚᱨᱠᱟᱨᱟᱜ ᱱᱟᱦᱟᱪᱟᱨ ᱨᱚᱰᱚᱡ ᱠᱚᱪᱞᱚᱱ ᱵᱟᱭ ᱥᱟᱦᱟᱣ ᱞᱮᱜᱼᱟ᱾ ᱚᱛ ᱦᱟᱥᱟ ᱨᱮᱱᱟᱜ ᱠᱷᱟᱡᱽᱱᱟ ᱤᱝᱨᱮᱡᱽ ᱠᱚ ᱡᱳᱨ ᱡᱩᱞᱩᱢ ᱛᱮᱠᱚ ᱤᱫᱤᱭᱮᱫ ᱛᱟᱦᱮᱸ ᱠᱟᱱᱟ᱾ ᱡᱟᱦᱟᱸᱭ ᱵᱟᱭ ᱮᱢ ᱫᱟᱲᱮᱭᱟᱜᱼᱟ, ᱩᱱᱤ ᱫᱚ ᱠᱟᱰᱟ ᱰᱟᱹᱝᱨᱤ ᱠᱷᱚᱱᱟᱜ ᱦᱚᱸ ᱡᱟᱹᱥᱛᱤ ᱫᱟᱞᱮ ᱡᱚᱢᱮᱫ ᱠᱟᱱ ᱛᱟᱦᱮᱱᱟ᱾ ᱠᱟᱛᱷᱟ ᱠᱟᱛᱷᱟ ᱛᱮ ᱠᱷᱟᱹᱫᱽ ᱜᱩᱫᱽᱲᱤ ᱨᱮᱠᱚ ᱵᱤᱲᱤ ᱠᱟᱠᱚ ᱠᱟᱱ ᱛᱟᱦᱮᱱᱟ᱾ ᱚᱱᱟᱛᱮ ᱵᱤᱨᱥᱟ ᱫᱚ ᱚᱱᱟ ᱨᱮᱭᱟᱜ ᱮᱨᱮᱲ ᱨᱮ ᱟᱲᱟᱝ ᱮ ᱟᱲᱟᱝ ᱠᱮᱜᱼᱟ᱾ ᱩᱱᱤᱭ ᱢᱮᱱ ᱠᱮᱜᱼᱟ, "ᱠᱷᱟᱡᱽᱱᱟ ᱟᱞᱚᱯᱮ ᱮᱢᱟ᱾ ᱱᱚᱣᱟ ᱫᱚ ᱟᱵᱚᱣᱟᱜ ᱨᱟᱡᱽ ᱠᱟᱱᱟ, ᱟᱵᱚᱣᱟᱜ ᱫᱤᱥᱚᱢ ᱠᱟᱱᱟ᱾ ᱚᱛ ᱦᱟᱥᱟ ᱟᱵᱚᱣᱟᱜ, ᱵᱤᱨ ᱵᱩᱨᱩ ᱱᱟᱹᱭ ᱱᱟᱞᱟ ᱡᱚᱛᱚ ᱟᱵᱚᱣᱟᱜ᱾ ᱱᱚᱣᱟ ᱫᱚ ᱫᱮᱞᱟ ᱞᱟᱹᱲᱦᱟᱹᱭ ᱠᱟᱛᱮ ᱵᱚ ᱟᱵᱚᱣᱟᱜ ᱨᱩᱣᱟᱹᱲᱟ᱾" ᱢᱤᱥᱱᱟᱹᱨᱤ ᱟᱨ ᱥᱟᱦᱮᱵᱽ ᱥᱚᱨᱠᱟᱨ ᱡᱚᱛᱚ ᱠᱚ ᱢᱤᱫ ᱜᱮᱭᱟ᱾ ᱱᱩᱠᱩ ᱫᱚ ᱟᱵᱚ ᱠᱚᱫᱚ ᱨᱮᱸᱜᱮᱡ ᱱᱟᱪᱟᱨ ᱟᱨ ᱱᱤᱫᱷᱟᱹᱱ ᱨᱮ ᱫᱚᱦᱚ ᱠᱚ ᱦᱮᱡ ᱟᱠᱟᱱᱟ᱾ ᱚᱱᱟ ᱵᱮᱜᱚᱨ ᱫᱚ ᱪᱮᱫ ᱵᱩᱜᱤ ᱫᱤᱥᱟᱹ ᱦᱚᱸ ᱟᱵᱚ ᱞᱟᱹᱜᱤᱫ ᱫᱚ ᱵᱟᱹᱱᱩᱜᱼᱟ᱾ ᱡᱩᱢᱤᱫᱚᱜ ᱯᱮ ᱥᱟᱱᱟᱢ ᱵᱚᱭᱦᱟ ᱢᱤᱥᱤ ᱠᱚ, ᱟᱜᱼᱥᱟᱨ ᱠᱟᱹᱯᱤ ᱛᱟᱨᱣᱟᱲᱤ ᱥᱟᱵ ᱯᱮ ᱟᱨ ᱱᱚᱣᱟ ᱨᱮᱱᱟᱝ ᱡᱚᱛᱷᱟᱛ ᱛᱮᱞᱟ ᱨᱩᱣᱟᱹᱲ ᱮᱢ ᱯᱮ᱾ ᱵᱤᱨᱥᱟ ᱩᱞᱜᱩᱞᱟᱱ ᱫᱚ 1894 ᱥᱟᱞᱮ ᱨᱮ ᱵᱤᱨᱥᱟ ᱢᱩᱱᱰᱟᱣᱟᱜ ᱟᱹᱭᱩᱨ ᱛᱮ ᱵᱨᱤᱴᱤᱥ ᱥᱚᱨᱠᱟᱨ ᱨᱮᱱ ᱡᱚᱢᱤᱫᱟᱨ ᱠᱚ ᱟᱹᱫᱤᱵᱟᱹᱥᱤ ᱴᱷᱮᱱ ᱠᱷᱚᱱ ᱟᱹᱰᱤ ᱵᱟᱹᱲᱛᱤ ᱠᱷᱟᱡᱽᱱᱟ ᱦᱟᱛᱟᱣ, ᱚᱛ ᱦᱟᱥᱟ ᱨᱮᱡ, ᱚᱲᱟᱜ ᱫᱩᱣᱟᱹᱨ ᱨᱟᱹᱯᱩᱫ, ᱨᱟᱯᱟᱜ ᱨᱚᱝᱜᱚ, ᱫᱟᱞ ᱛᱚᱞ, ᱡᱮᱦᱮᱞ, ᱜᱤᱫᱟᱹᱨ ᱯᱤᱫᱟᱹᱨ ᱥᱮ ᱛᱤᱨᱞᱟᱹ ᱦᱚᱯᱚᱱ ᱠᱚ ᱪᱮᱛᱟᱱ ᱨᱮᱦᱚᱸ ᱟᱹᱰᱤ ᱞᱮᱠᱟᱱ ᱱᱟᱦᱟᱪᱟᱨ ᱦᱩᱭ ᱞᱮᱱᱟ᱾ ᱟᱹᱫᱤᱵᱟᱹᱥᱤ ᱠᱚ ᱪᱮᱛᱟᱱ ᱨᱮ ᱤᱝᱨᱮᱡᱽ ᱥᱚᱨᱠᱟᱨ ᱨᱮᱱ ᱡᱚᱢᱤᱫᱟᱨ ᱠᱚᱣᱟᱜ ᱱᱟᱦᱟᱪᱟᱨ ᱠᱚ ᱧᱮᱞᱛᱮ ᱵᱤᱨᱥᱟ ᱢᱩᱱᱰᱟ ᱩᱞᱜᱩᱞᱟᱱ ᱮ ᱮᱦᱚᱵ ᱠᱮᱫᱟ᱾ ᱥᱟᱱᱟᱢ ᱟᱹᱫᱤᱵᱟᱹᱥᱤ ᱠᱚ ᱡᱩᱢᱤᱫ ᱠᱮᱫ ᱠᱚᱣᱟ ᱟᱨ ᱟᱸᱜ ᱥᱟᱨ ᱠᱟᱹᱯᱤ ᱛᱟᱨᱣᱟᱲᱤ ᱟᱱᱛᱮ ᱤᱝᱨᱮᱡᱽ ᱟᱨ ᱡᱚᱢᱤᱫᱟᱨ ᱠᱚ ᱵᱤᱨᱳᱫᱷ ᱛᱮ ᱞᱟᱹᱲᱦᱟᱹᱭ ᱞᱟᱹᱜᱤᱫ ᱵᱤᱨᱥᱟ ᱢᱩᱱᱰᱟ ᱯᱷᱟᱹᱫ ᱮ ᱵᱮᱱᱟᱣ ᱠᱮᱫ ᱠᱚᱣᱟ᱾ ᱚᱛ ᱦᱟᱥᱟ ᱵᱟᱧᱪᱟᱣ ᱞᱟᱹᱜᱤᱫ ᱟᱨ ᱟᱹᱭᱫᱟᱹᱨᱤ ᱦᱟᱛᱟᱣ ᱞᱟᱹᱜᱤᱫ ᱵᱤᱨᱥᱟ ᱢᱩᱱᱰᱟᱣᱟᱜ ᱟᱹᱭᱩᱨ ᱛᱮ ᱤᱝᱨᱮᱡᱽ ᱟᱨ ᱡᱚᱢᱤᱫᱟᱨ ᱥᱟᱶ ᱟᱭᱢᱟ ᱫᱷᱟᱣ ᱞᱟᱹᱲᱦᱟᱹᱭ ᱜᱚᱯᱚᱡ ᱦᱩᱭ ᱮᱱᱟ᱾ ᱞᱟᱹᱲᱦᱟᱹᱭ ᱨᱮ ᱟᱹᱰᱤ ᱜᱟᱱ ᱤᱝᱨᱮᱡᱽ ᱯᱟᱞᱴᱚᱱ ᱟᱨ ᱟᱹᱫᱤᱵᱟᱹᱥᱤ ᱠᱚ ᱜᱚᱡ ᱮᱱᱟ᱾ ᱤᱱᱟᱹ ᱛᱟᱭᱚᱢ ᱵᱤᱨᱥᱟ ᱫᱚ ᱵᱟᱧᱪᱟᱣ ᱟᱠᱟᱱ ᱟᱡ ᱨᱮᱱ ᱯᱷᱟᱹᱫ ᱟᱱᱛᱮ ᱵᱩᱨᱩ ᱛᱮᱭ ᱫᱟᱹᱲ ᱠᱮᱫᱟ᱾ 1900 ᱥᱟᱞ ᱨᱮᱭᱟᱜ ᱡᱟᱱᱩᱣᱟᱨᱤ ᱨᱮ ᱟᱹᱰᱤ ᱵᱟᱹᱲᱛᱤ ᱨᱟᱵᱟᱝ ᱛᱩᱞᱩᱡ ᱦᱚᱸ ᱵᱤᱨᱥᱟ ᱰᱩᱢᱨᱤ ᱨᱮᱜᱮᱭ ᱛᱟᱦᱮᱸ ᱠᱟᱱᱟ᱾ ᱩᱱᱤ ᱡᱟᱨᱯᱟ ᱞᱟᱹᱜᱤᱫ ᱡᱩᱢᱲᱤ ᱦᱚᱲ ᱚᱸᱰᱮ ᱦᱚᱸᱭ ᱪᱟᱞᱟᱣ ᱞᱮᱱᱟ᱾ ᱤᱝᱨᱮᱡᱽ ᱯᱷᱟᱹᱫ ᱟᱨ ᱵᱤᱨᱥᱟ ᱯᱷᱟᱹᱫ ᱥᱟᱶ ᱞᱟᱹᱲᱦᱟᱹᱭ ᱦᱩᱭ ᱞᱮᱱᱟ᱾ ᱚᱸᱰᱮ ᱦᱚᱸ ᱤᱝᱨᱮᱡᱽ ᱯᱷᱟᱹᱫ ᱵᱤᱨᱥᱟ ᱥᱟᱶ ᱵᱟᱝ ᱠᱚ ᱫᱟᱲᱮ ᱞᱮᱱᱟ᱾ ᱵᱟᱨᱭᱟ ᱵᱚᱣᱟᱜ ᱢᱩᱱᱰᱟᱹ, ᱰᱚᱠᱟ ᱢᱩᱱᱰᱟᱹ ᱟᱨ ᱢᱟᱹᱡᱷᱤᱭᱟᱹ ᱢᱩᱱᱰᱟᱹ ᱤᱝᱨᱮᱡᱽ ᱨᱮᱱ ᱫᱟᱞᱟᱞ ᱠᱤᱱ ᱥᱟᱡᱟᱣ ᱮᱱᱛᱮ ᱥᱟᱦᱮᱵᱽ ᱠᱚ ᱟᱹᱰᱤ ᱠᱚ ᱟᱞᱜᱟᱭᱮᱱᱟ᱾ ᱵᱤᱨᱥᱟ ᱚᱠᱟ ᱠᱚᱨᱮᱭ ᱛᱟᱦᱮᱸ ᱠᱟᱱᱟ ᱮᱢᱟᱱ ᱠᱟᱛᱷᱟ ᱠᱚ ᱯᱟᱸᱡᱟ ᱧᱟᱢ ᱫᱟᱲᱮᱭᱟᱫᱟ᱾ ᱵᱤᱨᱥᱟ ᱥᱟᱵ ᱞᱟᱹᱜᱤᱫ ᱥᱚᱨᱠᱟᱨ 500 ᱴᱟᱠᱟ ᱮᱢᱚᱜ ᱨᱮᱱᱟᱜ ᱦᱚᱸᱠᱚ ᱰᱟᱠᱨᱟ ᱞᱮᱫᱟ᱾ 2 ᱯᱷᱮᱵᱽᱨᱩᱣᱟᱨᱤ 1900 ᱧᱤᱫᱟᱹ ᱦᱤᱞᱳᱜ ᱵᱤᱨᱥᱟ ᱪᱚᱠᱨᱚᱫᱷᱚᱨᱯᱩᱨ ᱥᱩᱨ ᱥᱚᱛᱨᱟ ᱵᱩᱨᱩ ᱨᱮᱭ ᱡᱟᱹᱯᱤᱫ ᱠᱟᱫ ᱛᱟᱦᱮᱱᱟ᱾ ᱟᱡ ᱡᱟᱹᱯᱤᱫ ᱚᱠᱛᱚ ᱢᱟᱹᱱᱢᱟᱹᱫ ᱟᱨ ᱡᱟᱹᱨᱤᱠᱮᱞ ᱟᱛᱳ ᱨᱮᱱ 12 ᱦᱚᱲ ᱛᱮ ᱵᱤᱨᱥᱟ ᱫᱚᱠᱚ ᱥᱟᱵ ᱞᱮᱫᱮᱭᱟ᱾ ᱫᱚᱥᱟᱨ ᱦᱤᱞᱳᱜ ᱥᱤᱝᱵᱷᱩᱢ ᱰᱤᱯᱴᱤ ᱠᱚᱢᱤᱥᱚᱱᱟᱨ ᱴᱷᱮᱱ ᱠᱚ ᱪᱟᱞ ᱠᱟᱫᱮᱭᱟ᱾ ᱵᱤᱨᱥᱟ ᱠᱷᱩᱴᱤ ᱡᱮᱦᱮᱞ ᱨᱮᱠᱚ ᱫᱚᱦᱚ ᱞᱮᱫᱮᱭᱟ᱾ ᱚᱸᱰᱮ ᱠᱷᱚᱱᱟᱜ ᱦᱟᱡᱟᱨᱤᱵᱟᱜᱽ, ᱟᱨᱦᱚᱸ ᱚᱸᱰᱮ ᱠᱷᱚᱱᱟᱜ ᱨᱟᱸᱪᱤ ᱡᱮᱦᱮᱞ ᱠᱷᱟᱱᱟ ᱟᱹᱜᱩ ᱩᱪᱟᱹᱲ ᱞᱮᱫᱮᱭᱟ᱾ ᱡᱮᱦᱮᱞ ᱨᱮᱜᱮ ᱦᱤᱡᱟ ᱵᱤᱢᱟᱨᱤ ᱧᱟᱢ ᱠᱮᱫᱮᱭᱟ 9 ᱡᱩᱞᱟᱭ 1900 ᱥᱟᱞᱮ ᱨᱮ᱾ 9 ᱵᱟᱡᱮ ᱥᱮᱛᱟᱜ ᱚᱠᱛᱮ ᱟᱹᱫᱤᱢ ᱡᱟᱹᱛᱤ ᱨᱤᱱᱤᱡ ᱢᱟᱨᱟᱝ ᱩᱞᱜᱩᱞᱟᱱ ᱦᱩᱞᱜᱟᱹᱨᱤᱭᱟᱹ ᱫᱚ ᱱᱚᱣᱟ ᱫᱷᱩᱲᱤ ᱫᱷᱟᱹᱨᱛᱤ ᱡᱟᱭᱡᱩᱜᱽ ᱞᱟᱹᱜᱤᱫ ᱮ ᱵᱟᱹᱜᱤ ᱥᱟᱹᱨᱤᱭᱟᱫᱟ᱾ ᱟᱯᱮ ᱠᱚ ᱪᱮᱫ ᱯᱮ ᱩᱭᱦᱟᱹᱨ ᱮᱫᱟ? ᱥᱟᱹᱨᱤ ᱜᱮ ᱦᱤᱡᱟ ᱵᱤᱢᱟᱨᱤ ᱛᱮ ᱜᱚᱡ ᱮᱱᱟ ᱥᱮ ᱠᱚ ᱜᱚᱡ ᱠᱮᱫᱮᱭᱟ? ᱵᱮᱥ ᱴᱷᱤᱠ ᱵᱚᱱ ᱯᱟᱸᱡᱟ ᱧᱟᱢ ᱢᱟ᱾ ᱟᱹᱫᱤᱵᱟᱹᱥᱤ ᱠᱚᱣᱟᱜ ᱜᱷᱟᱱᱮ ᱜᱷᱟᱱᱮ ᱟᱨ ᱩᱠᱩ ᱫᱟᱱᱟᱝ ᱞᱟᱹᱲᱦᱟᱹᱭ ᱴᱷᱮᱱ ᱤᱝᱨᱮᱡᱽ ᱥᱚᱨᱠᱟᱨ ᱵᱟᱝ ᱠᱚ ᱴᱤᱠᱟᱹᱣ ᱞᱮᱱᱟ᱾ ᱤᱝᱨᱮᱡᱽ ᱥᱚᱨᱠᱟᱨ ᱵᱚᱲᱦᱮ ᱮᱱᱟᱭ ᱟᱹᱫᱤᱵᱟᱹᱥᱤ ᱠᱚᱣᱟᱜ ᱚᱛ ᱦᱟᱥᱟ ᱨᱚᱯᱷᱟ ᱫᱚᱦᱚ ᱞᱟᱹᱜᱤᱫ ᱛᱮ᱾ ᱚᱱᱟᱛᱮ 1908 ᱥᱟᱞᱮ ᱨᱮ ᱪᱷᱳᱴᱟᱱᱟᱜᱽᱯᱩᱨ ᱴᱮᱱᱮᱱᱥᱤ ᱮᱠᱴ ᱵᱮᱱᱟᱣ ᱠᱮᱫᱟ᱾ ᱵᱤᱨᱥᱟ ᱩᱞᱜᱩᱞᱟᱱ ᱨᱮᱭᱟᱜ ᱢᱟᱨᱟᱝ ᱞᱟᱵᱷ ᱫᱚ ᱱᱚᱣᱟ CNT act ᱜᱮ᱾ ᱱᱚᱣᱟ ᱵᱷᱤᱰᱤᱭᱳ ᱨᱮᱵᱚᱱ ᱧᱮᱞ ᱠᱮᱫᱟ ᱵᱤᱨᱥᱟ ᱩᱞᱜᱩᱞᱟᱱ ᱨᱮᱱᱟᱜ ᱠᱟᱛᱷᱟ ᱠᱚ᱾ ᱢᱮᱱᱠᱷᱟᱱ ᱪᱮᱫ ᱵᱤᱨᱥᱟ ᱢᱩᱱᱰᱟᱣᱟᱜ ᱠᱩᱠᱢᱩ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱤᱛᱚᱜ ᱚᱠᱛᱚ ᱨᱮ ᱱᱚᱣᱟ ᱠᱚ ᱠᱟᱛᱷᱟ ᱥᱟᱹᱨᱤᱜ ᱠᱟᱱᱟ? ᱵᱮᱥ ᱥᱟᱺᱦᱤᱡ ᱵᱚᱱ ᱩᱭᱦᱟᱹᱨ ᱢᱟ᱾ ᱡᱚᱦᱟᱨ᱾